ᱩᱱᱠᱩᱣᱟᱜ ᱵᱨᱮᱱ ᱠᱚ ᱢᱮᱱᱤᱯᱩᱞᱮᱴ ᱟᱠᱟᱫ ᱛᱟᱠᱚᱣᱟ, ᱩᱱᱠᱩᱣᱟᱜ ᱵᱨᱮᱱ ᱱᱩᱱᱟᱹᱜ ᱟᱸᱴ ᱜᱮᱠᱚ ᱣᱟᱥ ᱟᱠᱟᱫ ᱛᱟᱠᱚᱣᱟ ᱡᱮ ᱩᱱᱠᱩ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ᱾ ᱛᱚ ᱡᱟᱦᱟᱸᱭ ᱠᱚ ᱱᱩᱭ ᱵᱚᱭᱦᱟ ᱤᱥᱟᱹᱭ ᱦᱚᱲᱮ ᱢᱮᱛᱟ ᱠᱚ ᱠᱟᱱᱟ, ᱱᱩᱠᱩᱣᱟᱜ ᱵᱨᱮᱱ ᱠᱚ ᱣᱟᱥ ᱟᱠᱟᱫ ᱛᱟᱠᱚᱣᱟ, ᱱᱩᱠᱩ ᱠᱚ ᱢᱮᱱᱤᱯᱩᱞᱮᱴ ᱟᱠᱟᱫ ᱠᱚᱣᱟ᱾ ᱛᱚᱵᱮ ᱵᱨᱮᱱ ᱣᱟᱥᱰ ᱟᱨ ᱟᱱᱵᱨᱮᱱ ᱣᱟᱥᱰ ᱟᱜ ᱞᱟᱭᱤᱯᱷ ᱵᱚᱱ ᱧᱮᱞᱟ, ᱨᱤᱡᱟᱞᱴ ᱵᱚᱱ ᱧᱮᱞᱟ ᱡᱮ ᱚᱠᱚᱭᱟᱜ ᱢᱚᱡᱟ, ᱚᱠᱚᱭᱟᱜ ᱨᱮ ᱵᱟᱫᱞᱟᱣ ᱢᱮᱱᱟᱜᱼᱟ᱾ ᱵᱨᱮᱱ ᱣᱟᱥᱰ ᱡᱚ ᱱᱩᱭ ᱢᱮᱱᱮᱫ ᱠᱟᱱᱟᱭ, ᱤᱥᱟᱹᱭ ᱦᱚᱲ ᱞᱟᱹᱜᱤᱫ ᱛᱮ ᱤᱭᱩᱡᱽ ᱟᱠᱟᱫᱟ᱾ ᱤᱥᱟᱹᱭ ᱦᱚᱲ ᱜᱮ, ᱢᱚᱛᱞᱚᱵ ᱵᱨᱮᱱ ᱣᱟᱥᱰ ᱦᱚᱲ ᱜᱮ ᱥᱤᱠᱪᱷᱟ ᱥᱮᱵᱟ, ᱥᱣᱟᱥᱛᱷ ᱥᱮᱵᱟ ᱥᱮ ᱨᱳᱡᱽᱜᱟᱨ ᱨᱮᱱᱟᱜ ᱚᱵᱥᱚᱨ ᱠᱚ ᱮᱢ ᱠᱟᱱᱟ᱾ ᱵᱨᱮᱱ ᱣᱟᱥᱰ ᱜᱮ ᱤᱥᱚᱨ ᱠᱚ ᱵᱟᱰᱟᱭ ᱠᱟᱫᱮ ᱠᱷᱟᱡ ᱢᱤᱢᱤᱫ ᱵᱟᱹᱲᱤᱡ ᱠᱟᱹᱢᱤ ᱠᱷᱚᱡ ᱠᱚ ᱟᱹᱪᱩᱨ ᱠᱟᱱᱟ ᱟᱨ ᱢᱚᱡᱽ ᱠᱟᱹᱢᱤ ᱠᱚ ᱮᱦᱚᱵ ᱟᱠᱟᱫᱟ᱾ ᱛᱤᱱᱟᱹᱜ ᱤᱥᱚᱨ ᱠᱚ ᱵᱟᱰᱟᱭ ᱠᱟᱫᱮ, ᱩᱱᱠᱩ ᱜᱚᱜᱚ ᱦᱚᱲ ᱯᱟᱹᱨᱣᱟᱹ ᱠᱚ, ᱦᱟᱺᱰᱤ ᱠᱚ ᱟᱹᱠᱷᱨᱤᱧ ᱵᱟᱹᱜᱤ ᱠᱟᱛᱮ ᱢᱚᱡᱽ ᱰᱟᱦᱟᱨ ᱛᱮᱠᱚ ᱪᱟᱞᱟᱣ ᱠᱟᱱᱟ᱾ ᱵᱟᱵᱟ ᱡᱚᱱᱟ ᱠᱚ ᱯᱟᱹᱨᱣᱟᱹ ᱦᱟᱺᱰᱤ ᱧᱩ ᱠᱚ ᱵᱟᱹᱜᱤ ᱠᱟᱫᱟ ᱟᱨ ᱚᱲᱟᱜ ᱨᱮᱱᱟᱜ ᱡᱤᱢᱢᱮᱫᱟᱨᱤ ᱠᱚ ᱦᱟᱛᱟᱣ ᱠᱟᱫᱟ᱾ ᱢᱮᱞᱟ ᱴᱷᱮᱞᱟ, ᱪᱷᱟᱛᱟ ᱯᱟᱛᱟ ᱪᱟᱞᱟᱣ ᱠᱟᱛᱮ ᱥᱚᱢᱚᱭ ᱵᱚᱨᱵᱟᱫ, ᱯᱚᱭᱥᱟ ᱵᱚᱨᱵᱟᱫ ᱠᱚ ᱵᱚᱱᱫ ᱟᱠᱟᱫᱟ᱾ ᱵᱨᱮᱱ ᱣᱟᱥ ᱦᱚᱲ ᱜᱮ ᱚᱠᱚᱭ ᱨᱮᱸᱜᱮᱡ ᱚᱨᱮᱡ ᱴᱩᱣᱟᱹᱨ ᱟᱢᱟᱨ ᱢᱮᱱᱟᱜ ᱠᱚ ᱥᱮ ᱠᱚ ᱛᱟᱭᱚᱢ ᱟᱠᱟᱱ ᱦᱚᱲ ᱵᱟᱨᱟᱵᱟᱨᱤ ᱨᱮᱱᱟᱜ ᱫᱟᱨᱡᱟ ᱠᱚ ᱫᱮᱞᱟᱣ ᱟᱠᱟᱫ ᱠᱚᱣᱟ᱾ ᱱᱩᱭ ᱵᱚᱭᱦᱟ ᱞᱮᱠᱟᱛᱮ ᱟᱱᱵᱨᱮᱱ ᱣᱟᱥᱰ ᱟᱜ ᱞᱟᱭᱤᱯᱷ ᱵᱚᱱ ᱧᱮᱞᱟ ᱪᱮᱫ ᱵᱟᱫᱞᱟᱣ ᱢᱮᱱᱟᱜᱼᱟ ᱢᱮᱱᱛᱮ᱾ ᱱᱤᱛ ᱦᱚᱸ ᱚᱲᱟᱜ ᱨᱮ ᱵᱚᱭᱦᱟ ᱵᱚᱭᱦᱟ ᱨᱮ ᱛᱟᱯᱟᱢ ᱦᱩᱭᱩᱜ ᱠᱟᱱᱟ, ᱞᱟᱹᱲᱦᱟᱹᱭ ᱦᱩᱭᱩᱜ ᱠᱟᱱᱟ, ᱚᱱᱟ ᱵᱟᱠᱚ ᱪᱟᱵᱟ ᱫᱟᱲᱮ ᱠᱟᱫᱟ᱾ ᱟᱠᱚ ᱟᱠᱚ ᱠᱚ ᱮᱜᱮᱨᱚᱜᱼᱟ ᱥᱮ ᱮᱴᱟᱜ ᱦᱚᱲ ᱠᱚ ᱮᱜᱮᱨ ᱠᱚᱣᱟ, ᱮᱱᱦᱚᱸ ᱚᱱᱟ ᱵᱟᱠᱚ ᱪᱟᱵᱟ ᱫᱟᱲᱮ ᱠᱟᱣᱫᱟ᱾ ᱱᱤᱛ ᱦᱟᱹᱵᱤᱡ ᱡᱚ ᱜᱚᱜᱚ ᱡᱚᱱᱟ ᱦᱟᱴ ᱵᱟᱴ ᱪᱟᱞᱟᱣ ᱠᱟᱛᱮ, ᱢᱮᱞᱟ ᱴᱷᱮᱞᱟ ᱪᱟᱞᱟᱣ ᱠᱟᱛᱮ ᱯᱟᱹᱨᱣᱟᱹ ᱠᱚ ᱟᱹᱠᱷᱨᱤᱧ ᱮᱫᱟ, ᱮᱴᱟᱜ ᱦᱚᱲᱟᱜ ᱚᱲᱟᱜ ᱫᱩᱣᱟᱹᱨ ᱠᱚ ᱵᱟᱨᱵᱟᱫᱮᱫ ᱠᱟᱱᱟ, ᱚᱱᱟ ᱵᱟᱠᱚ ᱪᱟᱵᱟ ᱫᱟᱲᱮ ᱠᱟᱣᱫᱟ᱾ ᱵᱟᱵᱟ ᱡᱚᱱᱟ ᱦᱟᱺᱰᱤ ᱨᱮᱠᱚ ᱩᱱᱩᱢ ᱠᱚᱜ ᱠᱟᱱᱟ, ᱰᱩᱵᱩᱡ ᱠᱚᱜ ᱠᱟᱱᱟ ᱠᱚ, ᱚᱲᱟᱜ ᱨᱮᱱᱟᱜ ᱡᱤᱢᱢᱮᱫᱟᱨᱤ ᱥᱮ ᱠᱚᱭ ᱞᱮᱱᱟ ᱫᱮᱱᱟ ᱵᱟᱹᱱᱩᱜᱼᱟ, ᱚᱱᱟ ᱵᱟᱠᱚ ᱪᱟᱵᱟ ᱫᱟᱲᱮ ᱠᱟᱣᱫᱟ᱾ ᱦᱟᱴ ᱯᱟᱛᱟ ᱢᱮᱞᱟ ᱴᱷᱮᱞᱟ ᱨᱮ ᱪᱟᱞᱟᱣ ᱠᱟᱛᱮ ᱥᱚᱢᱚᱭ ᱟᱨ ᱯᱚᱭᱥᱟ ᱵᱟᱨᱵᱟᱫ ᱫᱟᱠᱚ, ᱚᱱᱟ ᱵᱟᱠᱚ ᱪᱟᱵᱟ ᱫᱟᱲᱮ ᱠᱟᱣᱫᱟ᱾ ᱱᱩᱠᱩ ᱡᱚ ᱟᱱᱵᱨᱮᱱ ᱣᱟᱥᱰ ᱠᱚ ᱢᱮᱱᱮᱫ ᱠᱟᱱᱟ ᱡᱮ ᱟᱞᱮ ᱞᱮ ᱜᱚ ᱵᱟᱵᱟ ᱞᱮ ᱫᱩᱞᱟᱹᱲᱮᱫ ᱠᱚ ᱠᱟᱱᱟ, ᱢᱤᱫᱴᱮᱡ ᱦᱩᱠᱩᱢ ᱦᱚᱸ ᱵᱟᱠᱚ ᱵᱟᱛᱟᱣᱮᱫ ᱛᱟᱠᱚᱣᱟ᱾ ᱢᱮᱞᱟ ᱴᱷᱮᱞᱟ ᱠᱚ ᱪᱟᱞᱟᱜᱼᱟ, ᱡᱟᱦᱟᱸᱭ ᱠᱩᱲᱤ ᱜᱮᱠᱚ ᱚᱨ ᱟᱹᱜᱩ ᱠᱚᱣᱟ, ᱟᱨ ᱠᱩᱲᱤ ᱜᱤᱫᱽᱨᱟᱹ ᱢᱮᱱᱟᱜ ᱠᱚᱣᱟ ᱩᱱᱠᱩ ᱦᱚᱸ ᱡᱟᱦᱟᱸᱭ ᱴᱷᱮᱡ ᱠᱚ ᱡᱟᱶᱟᱭᱚᱜᱼᱟ᱾ ᱢᱮᱱᱠᱷᱟᱱ ᱡᱚ ᱵᱨᱮᱱ ᱣᱟᱥᱰ ᱠᱟᱱᱟ ᱠᱚ, ᱩᱱᱠᱩ ᱠᱚ ᱵᱟᱲᱟᱭᱟ ᱡᱮ ᱱᱤᱭᱟᱹ ᱫᱚ ᱢᱤᱫᱴᱮᱡ ᱞᱚᱴᱜᱷᱟᱴ ᱠᱟᱱᱟ, ᱵᱮᱵᱷᱤᱪᱟᱨ ᱠᱟᱱᱟ, ᱵᱟᱞᱮ ᱪᱤᱠᱟᱹᱭᱟ, ᱵᱟᱯᱞᱟ ᱠᱷᱚᱡ ᱞᱟᱦᱟᱨᱮ ᱵᱟᱞᱮ ᱪᱤᱠᱟᱹᱭᱟ᱾ ᱤᱥᱥᱚᱨᱟᱜ ᱵᱚᱛᱚᱨ ᱵᱨᱮᱱ ᱣᱟᱥᱰ ᱨᱮ ᱢᱮᱱᱟᱜᱼᱟ᱾ ᱟᱨ ᱟᱱᱵᱨᱮᱱ ᱣᱟᱥᱰ ᱨᱮ ᱛᱤᱨᱮᱠᱚ ᱨᱩᱣᱟᱹᱜᱼᱟ, ᱦᱟᱹᱥᱩᱜᱼᱟ, ᱫᱩᱠ ᱵᱤᱯᱚᱫ ᱦᱮᱡ ᱠᱚᱣᱟ, ᱟᱫᱚ ᱮᱴᱟᱜ ᱦᱚᱲ ᱠᱚ ᱫᱳᱥ ᱠᱚᱣᱟ ᱡᱮ ᱟᱞᱮ ᱫᱚ ᱰᱟᱹᱱᱮ ᱡᱚᱢᱮᱫ ᱞᱮ ᱠᱟᱱᱟ, ᱟᱨ ᱠᱚ ᱪᱟᱞᱟᱜᱼᱟ ᱚᱡᱷᱟ ᱴᱷᱮᱡ, ᱜᱩᱨᱩ ᱴᱷᱮᱡ ᱡᱷᱟᱲ ᱯᱷᱩᱸᱠ ᱞᱟᱹᱜᱤᱫ᱾ ᱱᱚᱜᱼᱚ ᱱᱤᱭᱟᱹ ᱠᱟᱱᱟ ᱟᱱᱵᱨᱮᱱ ᱣᱟᱥᱰ ᱟᱜ ᱞᱟᱭᱤᱯᱷ, ᱟᱨ ᱱᱚᱜᱼᱚ ᱱᱚᱝᱠᱟᱱᱟᱜ ᱵᱟᱫᱞᱟᱣ ᱢᱮᱱᱟᱜᱼᱟ᱾ ᱟᱨ ᱠᱚ ᱢᱮᱱᱟ ᱵᱨᱮᱱ ᱣᱟᱥᱰ ᱫᱚ ᱩᱱᱠᱩᱣᱟᱜ ᱵᱨᱮᱱ ᱠᱚ ᱣᱟᱥᱰ ᱠᱟᱜ ᱛᱟᱠᱚᱣᱟ᱾ ᱱᱩᱠᱩ ᱠᱚ ᱢᱮᱱᱟ ᱡᱮ ᱱᱩᱠᱩᱣᱟᱜ ᱵᱨᱮᱱ ᱠᱚ ᱣᱟᱥ ᱠᱟᱜ ᱛᱟᱠᱚᱣᱟ ᱟᱨ ᱟᱠᱚ ᱫᱚᱠᱚ ᱟᱹᱰᱤ ᱢᱚᱡᱟ᱾ ᱟᱜᱟᱨ ᱡᱟᱦᱟᱸᱭᱟᱜ ᱵᱨᱮᱱ ᱣᱟᱥ ᱦᱚᱛᱮ ᱛᱮ ᱡᱟᱦᱟᱸᱭᱟᱜ ᱡᱤᱵᱚᱱ ᱵᱚᱫᱚᱞᱚᱜ ᱠᱟᱱᱟ ᱥᱮ ᱡᱟᱦᱟᱸᱭ ᱨᱮ ᱥᱩᱫᱷᱟᱨ ᱦᱤᱡᱩᱜ ᱠᱟᱱᱟ, ᱛᱚ ᱱᱚᱝᱠᱟᱱᱟᱜ ᱵᱨᱮᱱ ᱣᱟᱥ ᱫᱚ ᱟᱹᱰᱤ ᱡᱟᱹᱨᱩᱲ ᱜᱮᱭᱟ᱾